ᱤᱥᱥᱚᱨᱮ ᱥᱟᱨᱦᱟᱣ ᱠᱚᱜ ᱢᱟ, ᱮᱱᱛᱮᱫ ᱩᱱᱤᱭᱟᱜ ᱫᱟᱭᱟ ᱛᱮᱜᱮ ᱛᱤᱦᱤᱧ ᱫᱷᱟᱹᱵᱤᱡ ᱟᱵᱚ ᱡᱚᱛᱚ ᱠᱚ ᱢᱚᱡᱽ ᱟᱨ ᱱᱟᱯᱟᱭ ᱢᱮᱱᱟᱜ ᱵᱚᱱᱟ᱾ ᱟᱨ ᱩᱱᱤᱭᱟᱜ ᱠᱟᱛᱷᱟ ᱠᱚ ᱟᱸᱡᱚᱢ ᱞᱟᱹᱜᱤᱫ ᱛᱤᱦᱤᱧ ᱟᱵᱚ ᱥᱟᱯᱲᱟᱣ ᱢᱮᱱᱟᱜ ᱵᱚᱱᱟ᱾ ᱟᱫᱚ ᱪᱮᱫ ᱟᱢ ᱛᱤᱦᱤᱧᱮᱢ ᱦᱩᱫᱤᱥ ᱠᱟᱜᱼᱟ? ᱤᱥᱥᱚᱨᱟᱜ ᱵᱤᱪᱟᱹᱨ ᱨᱮᱭᱟᱜ ᱫᱤᱱ ᱦᱤᱡᱩᱜᱼᱟ᱾ ᱢᱮᱛᱟᱜ ᱢᱮ, ᱤᱥᱥᱚᱨ ᱚᱠᱟ ᱦᱤᱞᱳᱜ ᱱᱚᱣᱟ ᱫᱷᱟᱹᱨᱛᱤ ᱨᱮᱭᱟᱜ ᱢᱟᱱᱣᱟ ᱠᱚ ᱛᱟᱞᱟ ᱨᱮᱭᱟᱜ ᱮ ᱵᱤᱪᱟᱹᱨᱟ, ᱮᱱ ᱦᱤᱞᱳᱜ ᱪᱮᱫ ᱪᱮᱫ ᱠᱚ ᱵᱚᱫᱚᱞ ᱦᱤᱡᱩᱜᱼᱟ? ᱪᱮᱫ ᱞᱟᱝ ᱦᱩᱫᱤᱥ ᱞᱮᱜᱟᱣ ᱠᱟᱜᱼᱟ? ᱡᱟᱦᱟᱸ ᱛᱤᱱ ᱨᱮᱢ ᱦᱩᱫᱤᱥ ᱜᱟᱱᱰᱚᱱ ᱠᱟᱜᱼᱟ ᱟᱢ, ᱪᱮᱫ ᱠᱚ ᱵᱚᱫᱚᱞ ᱦᱤᱡᱩᱜᱼᱟ ᱮᱱ ᱦᱤᱞᱳᱜ? ᱛᱚᱵᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱰᱟᱭᱟ, ᱤᱥᱥᱚᱨ ᱚᱠᱟ ᱦᱤᱞᱳᱜ ᱱᱚᱣᱟ ᱫᱷᱟᱹᱨᱛᱤ ᱨᱮᱭᱟᱜ ᱮ ᱵᱤᱪᱟᱹᱨᱟ, ᱮᱱ ᱦᱤᱞᱳᱜ ᱪᱮᱫ ᱪᱮᱫ ᱠᱚᱨᱮ ᱵᱚᱫᱚᱞ ᱦᱤᱡᱩᱜᱼᱟ ᱟᱨ ᱪᱮᱫ ᱠᱚᱨᱮ ᱯᱷᱮᱨᱟᱣ ᱦᱤᱡᱩᱜᱼᱟ ᱟᱨ ᱪᱮᱫ ᱞᱮᱠᱟᱱᱟᱜ ᱦᱟᱦᱟᱲᱟ ᱠᱟᱹᱢᱤ ᱠᱚ ᱟᱵᱚ ᱵᱚᱱ ᱧᱮᱞᱟ, ᱱᱚᱣᱟ ᱵᱟᱵᱚᱫ ᱛᱮ ᱛᱮᱦᱮᱧᱟᱜ ᱵᱷᱤᱰᱤᱭᱳ ᱨᱮ ᱟᱢ ᱯᱩᱥᱴᱟᱹᱣ ᱛᱮᱢ ᱵᱟᱰᱟᱭᱟ᱾ ᱦᱮᱸ, ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱟᱯᱮ ᱡᱚᱛᱚ ᱠᱚ ᱛᱤᱱᱟᱹᱜ ᱫᱚ ᱞᱟᱜᱟᱛᱟᱨ ᱵᱷᱤᱰᱤᱭᱳ ᱯᱮ ᱧᱮᱞᱮᱫ ᱠᱟᱱ ᱥᱮ ᱛᱤᱦᱤᱧ ᱯᱟᱹᱦᱤᱞ ᱫᱚᱢ ᱟᱢᱮᱢ ᱧᱮᱞ ᱮᱫᱟ ᱥᱮ ᱱᱚᱣᱟ ᱪᱮᱱᱮᱞ ᱮᱢ ᱥᱟᱵᱥᱠᱨᱟᱭᱤᱵ ᱠᱟᱜᱼᱟ, ᱟᱯᱮ ᱡᱚᱛᱚ ᱠᱚ ᱤᱧ ᱟᱨ ᱤᱧᱟᱹᱜ ᱴᱤᱢ ᱥᱮᱫ ᱠᱷᱚᱡ ᱟᱹᱰᱤ ᱨᱟᱹᱥᱠᱟᱹ ᱥᱟᱞᱟᱜ ᱠᱷᱟᱹᱱᱫᱽᱨᱤᱧ ᱫᱩᱞᱟᱹᱲ ᱛᱮ ᱟᱯᱮ ᱡᱚᱛᱚ ᱠᱚ ᱡᱚᱭ ᱢᱟᱹᱥᱤ ᱠᱤ, ᱡᱤᱥᱩ ᱢᱟᱨᱟᱝ, ᱯᱨᱮᱡᱽ ᱫᱟ ᱞᱚᱨᱰ᱾ ᱤᱥᱥᱚᱨᱮ ᱥᱟᱨᱦᱟᱣ ᱠᱚᱜ ᱢᱟ, ᱛᱮᱦᱮᱧᱟᱜ ᱟᱹᱛ ᱟᱨ ᱚᱠᱛᱮ ᱟᱵᱚ ᱟᱭᱟᱜ ᱠᱟᱛᱷᱟ ᱟᱸᱡᱚᱢ ᱞᱟᱹᱜᱤᱫ ᱮ ᱥᱟᱯᱲᱟᱣ ᱟᱠᱟᱫ ᱵᱚᱱᱟ᱾ ᱥᱟᱹᱨᱤᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱢᱟᱱᱣᱟ ᱢᱮᱱᱟᱜ ᱠᱚᱣᱟ, ᱚᱠᱚᱭ ᱫᱚ ᱤᱥᱥᱚᱨᱟᱜ ᱠᱟᱛᱷᱟ ᱠᱷᱚᱡ ᱠᱚ ᱮᱲᱟᱝ ᱜᱮᱭᱟ, ᱱᱚᱝᱠᱟᱱᱟᱜ ᱠᱟᱛᱷᱟ ᱠᱚ ᱵᱟᱠᱚ ᱧᱟᱢ ᱮᱫᱟ ᱟᱨ ᱫᱷᱟᱹᱨᱛᱤ ᱨᱮᱭᱟᱜ ᱟᱯᱟᱱ ᱟᱹᱯᱤᱱ ᱠᱟᱹᱢᱤ ᱨᱮᱭᱟᱜ ᱨᱮᱥ ᱟᱨ ᱨᱟᱯᱛᱟᱨ ᱨᱮᱠᱚ ᱛᱟᱦᱮᱱ ᱠᱟᱱᱟ᱾ ᱫᱷᱟᱣᱬᱟ ᱫᱷᱟᱹᱣᱬᱤ ᱦᱟᱱᱟ ᱠᱟᱹᱢᱤ ᱱᱟᱣᱟ ᱠᱟᱹᱢᱤ ᱨᱮ ᱟᱠᱚᱣᱟᱜ ᱡᱤᱭᱚᱱ ᱠᱚ ᱠᱷᱮᱢᱟᱣᱮᱫ ᱛᱟᱠᱚᱣᱟ᱾ ᱟᱫᱚ ᱪᱮᱫ ᱱᱚᱝᱠᱟᱱᱟᱜ ᱠᱟᱛᱷᱟ ᱟᱸᱡᱚᱢ ᱞᱟᱹᱜᱤᱫ ᱚᱠᱟ ᱛᱮᱦᱮᱧ ᱟᱢ ᱟᱹᱛ ᱟᱨ ᱚᱠᱛᱮᱢ ᱧᱟᱢ ᱠᱟᱜ, ᱟᱫᱚ ᱟᱢᱟᱜ ᱡᱤᱭᱚᱱ ᱨᱮ ᱡᱟᱹᱨᱩᱲ ᱢᱤᱫᱴᱮᱡ ᱯᱚᱱᱛᱷᱟ ᱢᱮᱱᱟᱜ ᱤᱥᱥᱚᱨᱟᱜ᱾ ᱚᱱᱟ ᱤᱭᱟᱹ ᱛᱮᱜᱮ ᱛᱮᱦᱮᱧ ᱱᱚᱣᱟ ᱠᱟᱛᱷᱟ ᱨᱮ ᱟᱢᱟᱜ ᱞᱩᱛᱩᱨ ᱠᱤᱱ ᱫᱚ ᱚᱰᱟᱣ ᱠᱟᱱᱟ ᱟᱨ ᱢᱤᱫᱴᱮᱱ ᱱᱟᱣᱟ ᱵᱚᱫᱚᱞ ᱟᱢᱟᱜ ᱡᱤᱭᱚᱱ ᱨᱮ ᱦᱤᱡᱩᱜ ᱞᱟᱹᱜᱤᱫ᱾ ᱟᱫᱚ ᱛᱮᱦᱮᱧ ᱫᱮᱞᱟ ᱵᱷᱤᱰᱤᱭᱳ ᱞᱟᱦᱟ ᱥᱮᱫ ᱵᱚᱱ ᱞᱟᱦᱟᱭᱟ᱾ ᱟᱨ ᱛᱮᱦᱮᱧᱟᱜ ᱵᱷᱤᱰᱤᱭᱳ ᱨᱮ ᱚᱱᱮᱧ ᱞᱟᱹᱭ ᱠᱟᱜ ᱵᱚᱱ ᱞᱮᱠᱟ ᱵᱚᱱ ᱵᱟᱰᱟᱭᱟ ᱤᱥᱥᱚᱨ ᱚᱠᱟ ᱦᱤᱞᱳᱜ ᱮ ᱵᱤᱪᱟᱹᱨ, ᱮᱱ ᱦᱤᱞᱳᱜ ᱪᱮᱫ ᱠᱚ ᱯᱷᱮᱨᱟᱣ ᱦᱤᱡᱩᱜᱼᱟ, ᱪᱮᱫ ᱠᱚ ᱦᱟᱦᱟᱲᱟ ᱠᱟᱹᱢᱤ ᱵᱚᱱ ᱧᱮᱞᱟ ᱟᱨ ᱪᱮᱫ ᱞᱮᱠᱟᱱᱟᱜ ᱢᱟᱨᱟᱝ ᱵᱚᱫᱚᱞᱟᱜ ᱧᱮᱞᱚᱜᱚᱜᱼᱟ ᱱᱚᱣᱟ ᱫᱷᱟᱹᱨᱛᱤ ᱨᱮ᱾ ᱯᱟᱥᱮᱡ ᱟᱹᱰᱤ ᱰᱷᱮᱨ ᱢᱟᱱᱣᱟ ᱱᱚᱝᱠᱟ ᱠᱚ ᱦᱩᱫᱤᱥ ᱫᱟ, ᱱᱚᱝᱠᱟ ᱜᱮ ᱫᱷᱟᱹᱨᱛᱤ ᱫᱚ ᱪᱟᱞᱟᱜᱼᱟ᱾ ᱚᱠᱚᱭ ᱵᱟᱹᱲᱤᱡ ᱮ ᱠᱟᱹᱢᱤᱭᱮᱫ ᱠᱟᱱ ᱠᱷᱟᱡ ᱠᱟᱹᱢᱤᱭᱮᱫᱟ, ᱚᱠᱚᱭ ᱦᱟᱱᱟᱭ ᱟᱹᱛᱠᱤᱨᱮᱫ ᱠᱟᱱ ᱠᱷᱟᱡ ᱟᱹᱛᱠᱤᱨ ᱮᱫᱟ, ᱚᱠᱚᱭ ᱞᱩᱴᱮᱫ ᱠᱟᱱ ᱠᱷᱟᱡ ᱞᱩᱴ ᱫᱟ, ᱚᱠᱚᱭ ᱵᱚᱫᱢᱟᱥᱤ ᱠᱟᱹᱢᱤᱭᱮᱫ ᱠᱟᱱ ᱠᱷᱟᱡ ᱠᱟᱹᱢᱤᱭᱮᱫᱟ, ᱱᱚᱣᱟ ᱨᱮᱭᱟᱜ ᱵᱚᱫᱚᱞ ᱫᱚ ᱵᱟᱹᱱᱩᱜᱼᱟ᱾ ᱢᱮᱱᱠᱷᱟᱱ ᱛᱤᱦᱤᱧ ᱢᱟᱱᱣᱟ ᱠᱚ ᱱᱚᱣᱟ ᱫᱚᱠᱚ ᱦᱩᱫᱤᱥ ᱫᱟ, ᱱᱚᱣᱟ ᱫᱚ ᱵᱚᱫᱚᱞ ᱫᱚ ᱥᱮ ᱱᱚᱣᱟ ᱥᱩᱫᱷᱟᱹᱨ ᱫᱚ ᱚᱥᱚᱢᱵᱷᱚᱵ ᱜᱮᱭᱟ᱾ ᱢᱮᱱᱠᱷᱟᱡ ᱛᱤᱦᱤᱧ ᱥᱚᱥᱛᱚᱨ ᱮ ᱢᱮᱱᱫᱟ, ᱱᱚᱣᱟ ᱫᱚ ᱥᱚᱢᱵᱷᱚᱵ ᱜᱮᱭᱟ, ᱦᱩᱭᱩᱜᱼᱟ, ᱵᱚᱫᱚᱞᱚᱜᱼᱟ᱾ ᱢᱤᱫ ᱫᱤᱱ ᱤᱥᱥᱚᱨᱟᱜ ᱵᱤᱪᱟᱹᱨ ᱨᱮᱭᱟᱜ ᱫᱤᱱ ᱦᱮᱡ ᱞᱮᱱᱠᱷᱟᱡ ᱱᱚᱣᱟ ᱠᱚ ᱡᱚᱛᱚ ᱵᱟᱹᱲᱤᱡᱟᱜ ᱠᱚᱫᱚ ᱚᱪᱚᱜᱚᱜᱼᱟ ᱟᱨ ᱢᱤᱫᱴᱮᱱ ᱵᱟᱹᱲᱤᱡ ᱥᱮ ᱵᱟᱹᱲᱤᱡ ᱦᱚᱲ ᱦᱚᱸ ᱮᱱᱦᱤᱞᱳᱜ ᱫᱚᱭ ᱵᱚᱫᱚᱞᱚᱜᱼᱟ᱾ ᱛᱚᱵᱮ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱠᱟᱢ᱾ ᱟᱨ ᱱᱚᱣᱟ ᱪᱮᱱᱮᱞ ᱨᱮ ᱡᱩᱫᱤ ᱛᱮᱦᱮᱧ ᱯᱟᱹᱦᱤᱞ ᱫᱚᱢ ᱟᱢ ᱢᱮᱱᱟᱢ ᱠᱷᱟᱡ ᱥᱮ ᱟᱢ ᱴᱷᱮᱡ ᱪᱟᱞᱟᱣ ᱠᱟᱱᱟ ᱱᱚᱣᱟ ᱵᱷᱤᱰᱤᱭᱳ, ᱛᱚ ᱢᱟ ᱥᱟᱵᱥᱠᱨᱟᱭᱤᱵ ᱢᱮ, ᱡᱮᱢᱚᱱ ᱵᱷᱤᱰᱤᱭᱳ ᱡᱟᱣ ᱜᱮᱢ ᱧᱟᱢ᱾ ᱟᱨ ᱤᱧ ᱞᱟᱹᱭ ᱠᱮᱭᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱟᱯᱮ ᱢᱤᱢᱤᱫ ᱵᱚᱭᱦᱟ ᱢᱤᱥᱨᱟ ᱠᱚ ᱞᱟᱹᱜᱤᱫ ᱡᱟᱣ ᱜᱮᱞᱮ ᱠᱚᱭ ᱡᱚᱝ ᱫᱟ, ᱡᱮᱢᱚᱱ ᱤᱥᱥᱚᱨ ᱫᱚ ᱟᱭᱟᱜ ᱢᱟᱨᱟᱝ ᱫᱟᱭᱟ ᱨᱮᱭᱟᱜ ᱩᱢᱩᱞ ᱞᱟᱛᱟᱨ ᱨᱮ ᱫᱚᱦᱚ ᱢᱮ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱨᱮᱭᱟᱜ ᱞᱟᱦᱟ ᱥᱮᱫ ᱵᱚᱱ ᱪᱟᱞᱟᱜᱼᱟ᱾ ᱫᱮᱞᱟ ᱵᱟᱭᱵᱮᱞ ᱠᱷᱚᱱ ᱢᱤᱫᱴᱮᱱ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱡᱤᱥᱟᱭᱟ ᱱᱟᱵᱤ ᱯᱩᱛᱷᱤ 2 ᱦᱟᱹᱴᱤᱧ ᱟᱨ ᱯᱟᱲᱦᱟᱣ ᱛᱮᱫ ᱫᱚ 4 ᱠᱟᱹᱞᱤ᱾ ᱡᱩᱫᱤ ᱵᱟᱭᱵᱮᱞ ᱟᱢ ᱴᱷᱮᱱ ᱢᱮᱱᱟᱜ ᱠᱷᱟᱡ ᱟᱢ ᱦᱚᱸᱢ ᱧᱮᱞ ᱫᱟᱲᱮᱭᱟᱜᱼᱟ, ᱟᱨ ᱵᱟᱝᱠᱷᱟᱡ ᱚᱞ ᱫᱚᱦᱚ ᱠᱟᱢ ᱟᱨ ᱫᱤᱥᱟᱹ ᱫᱚᱦᱚ ᱠᱟᱢ᱾ ᱚᱸᱰᱮ ᱱᱚᱝᱠᱟ ᱚᱞ ᱟᱠᱟᱱᱟ, ᱩᱱᱤ ᱫᱚ ᱵᱚᱸᱜᱟᱱ ᱦᱚᱲ ᱡᱟᱹᱛ ᱠᱚ ᱛᱟᱞᱟᱨᱮ ᱵᱤᱪᱟᱹᱨᱟ ᱟᱨ ᱟᱭᱢᱟ ᱡᱟᱹᱛ ᱨᱮᱱ ᱠᱚ ᱛᱟᱞᱟᱨᱮ ᱦᱚᱠ ᱮ ᱪᱷᱤᱸᱰᱟᱹᱣᱟ, ᱟᱨ ᱩᱱᱠᱩ ᱫᱚ ᱟᱠᱚᱣᱟᱜ ᱛᱟᱨᱣᱟᱲᱤ ᱨᱮᱭᱟᱜ ᱫᱚ ᱯᱷᱟᱞ ᱠᱚ ᱠᱚᱴᱮᱡ ᱵᱮᱱᱟᱣᱟ, ᱟᱨ ᱟᱠᱚᱣᱟᱜ ᱵᱚᱨᱞᱚᱝ ᱠᱚ ᱨᱮᱭᱟᱜ ᱫᱚ ᱠᱟᱹᱭᱫᱟᱹ ᱠᱚᱜᱮ᱾ ᱢᱤᱫ ᱡᱟᱹᱛ ᱨᱮᱱ ᱠᱚᱫᱚ ᱮᱴᱟᱜ ᱡᱟᱹᱛ ᱨᱮᱱ ᱠᱚ ᱩᱯᱚᱨ ᱛᱮ ᱛᱟᱨᱣᱟᱲᱤ ᱵᱟᱠᱚ ᱤᱯᱤᱞᱟ, ᱟᱨ ᱞᱟᱹᱲᱦᱟᱹᱭ ᱫᱚ ᱟᱨ ᱵᱟᱠᱚ ᱪᱮᱫ ᱡᱚᱝᱟ᱾ ᱛᱚᱵᱮ ᱱᱚᱣᱟ ᱠᱟᱛᱷᱟ ᱫᱚ ᱪᱮᱫᱟᱜ ᱛᱮᱦᱮᱧ ᱥᱚᱥᱛᱚᱨ ᱮ ᱢᱮᱱᱫᱟ? ᱢᱮᱱᱫᱟᱭ, ᱵᱤᱪᱟᱹᱨ ᱨᱮᱭᱟᱜ ᱫᱤᱱ, ᱤᱥᱥᱚᱨ ᱚᱠᱟ ᱦᱤᱞᱳᱜ ᱱᱚᱣᱟ ᱫᱷᱟᱹᱨᱛᱤ ᱨᱮᱭᱟᱜ ᱮ ᱵᱤᱪᱟᱹᱨᱟ, ᱟᱨ ᱚᱱᱠᱟᱱᱟᱜ ᱫᱤᱱ ᱦᱤᱡᱩᱜᱼᱟ᱾ ᱢᱮᱱᱫᱟᱭ, ᱩᱱᱤ ᱫᱚ ᱵᱚᱸᱜᱟᱱ ᱦᱚᱲ ᱡᱟᱹᱛ ᱨᱮᱱ ᱠᱚ, ᱢᱮᱛᱟᱜ ᱢᱮ ᱱᱚᱰᱮ ᱵᱚᱸᱜᱟᱱ ᱦᱚᱲ ᱠᱚ ᱚᱞ ᱟᱠᱟᱱᱟ, ᱢᱮᱛᱟᱜ ᱢᱮ ᱡᱚᱛᱚ ᱡᱟᱹᱛ ᱨᱮᱱ ᱠᱚ ᱛᱟᱞᱟᱨᱮ ᱵᱤᱪᱟᱹᱨᱟ ᱟᱨ ᱦᱚᱠ ᱨᱮᱭᱟᱜ ᱪᱷᱟᱸᱰᱟᱣᱟ, ᱦᱚᱠ ᱨᱮᱭᱟᱜ ᱯᱷᱟᱸᱰᱟᱣᱟ, ᱦᱚᱠ ᱨᱮᱭᱟᱜ ᱡᱚᱛᱚ ᱵᱟᱹᱲᱤᱡᱟᱜ ᱚᱱᱟ ᱦᱚᱠ ᱨᱮ ᱡᱩᱫᱤ ᱞᱟᱜᱟᱣ ᱟᱠᱟᱱ ᱠᱷᱟᱡ, ᱚᱱᱟ ᱠᱚ ᱡᱚᱛᱚᱭ ᱪᱷᱟᱸᱰᱟᱣ ᱡᱩᱛᱟ ᱟᱨ ᱢᱚᱡᱽ ᱛᱮ ᱚᱱᱟ ᱫᱚᱭ ᱯᱩᱥᱴᱟᱹᱣᱟ᱾ ᱢᱮᱱᱫᱟᱭ, ᱚᱠᱟ ᱮᱱ ᱦᱤᱞᱳᱜ ᱵᱤᱪᱟᱹᱨ ᱨᱮᱭᱟᱜ ᱫᱤᱱ, ᱢᱮᱛᱟᱜ ᱢᱮ ᱤᱥᱥᱚᱨ ᱚᱠᱟ ᱦᱤᱞᱳᱜ ᱚᱱᱠᱟᱱᱟᱜ ᱫᱤᱱ ᱨᱮ ᱟᱡ ᱮ ᱥᱚᱫᱚᱨᱚᱜᱼᱟ ᱟᱨ ᱮ ᱵᱤᱪᱟᱹᱨᱟ, ᱮᱱ ᱦᱤᱞᱳᱜ ᱫᱚ ᱡᱚᱛᱚᱣᱟᱜ ᱡᱩᱛᱩᱜᱚᱜᱼᱟ᱾ ᱟᱫᱚ ᱪᱮᱫ ᱞᱮᱠᱟ ᱡᱩᱛᱩᱜᱼᱟ? ᱱᱚᱣᱟ ᱯᱟᱴ ᱨᱮ ᱢᱚᱡᱽ ᱛᱮᱵᱚᱱ ᱫᱷᱮᱭᱟᱱᱟ᱾ ᱱᱚᱰᱮᱭ ᱢᱮᱱᱫᱟ, ᱩᱱᱠᱩ ᱫᱚ ᱟᱠᱚᱣᱟᱜ ᱛᱟᱨᱣᱟᱲᱤ ᱨᱮᱭᱟᱜ ᱫᱚ ᱯᱷᱟᱞ ᱠᱚ ᱠᱚᱴᱮᱡ ᱵᱮᱱᱟᱣᱟ᱾ ᱢᱮᱱᱫᱟᱭ, ᱛᱟᱨᱣᱟᱲᱤ ᱫᱚ ᱛᱤᱦᱤᱧ ᱪᱮᱫ ᱞᱟᱹᱜᱤᱫ ᱠᱟᱱᱟ? ᱛᱟᱨᱣᱟᱲᱤ ᱫᱚ ᱡᱟᱦᱟᱸᱭ ᱢᱟᱜ ᱞᱟᱹᱜᱤᱫ ᱥᱮ ᱞᱟᱹᱲᱦᱟᱹᱭ ᱞᱟᱹᱜᱤᱫ, ᱚᱱᱟ ᱞᱟᱹᱜᱤᱫ ᱠᱟᱱᱟ᱾ ᱢᱮᱛᱟᱜ ᱢᱮ, ᱡᱟᱦᱟᱸᱭᱟᱜ ᱡᱤᱭᱚᱱ ᱱᱚᱥᱴᱚᱭ ᱞᱟᱹᱜᱤᱫ ᱠᱟᱱᱟ ᱚᱱᱟ ᱫᱚ᱾ ᱢᱚᱡᱽ ᱛᱮ ᱡᱩᱫᱤ ᱦᱤᱥᱟᱹᱵ ᱠᱤᱛᱟᱹᱵ ᱠᱟᱛᱮ ᱧᱮᱞ ᱦᱩᱭ ᱞᱮᱱᱠᱷᱟᱱ, ᱫᱷᱮᱭᱟᱱ ᱠᱟᱛᱮ, ᱜᱟᱸᱰᱚᱱ ᱠᱟᱛᱮ ᱡᱩᱫᱤ ᱧᱮᱞ ᱦᱩᱭ ᱞᱮᱱᱠᱷᱟᱱ, ᱛᱟᱨᱣᱟᱲᱤ ᱫᱚ ᱢᱤᱫ ᱮᱴᱟᱜ ᱠᱚᱣᱟᱜ ᱡᱤᱣᱤ ᱦᱟᱛᱟᱣ ᱞᱟᱹᱜᱤᱫ ᱠᱟᱱᱟ, ᱞᱟᱹᱲᱦᱟᱹᱭ ᱞᱟᱹᱜᱤᱫ ᱠᱟᱱᱟ᱾ ᱞᱟᱹᱲᱦᱟᱹᱭ ᱛᱮᱫᱚ ᱡᱤᱣᱤ ᱪᱟᱞᱟᱜ ᱠᱟᱱᱟ᱾ ᱢᱮᱛᱟᱜ ᱢᱮ, ᱛᱟᱨᱣᱟᱲᱤ ᱫᱚ ᱡᱟᱦᱟᱸᱭᱟᱜ ᱡᱤᱣᱤ ᱦᱟᱛᱟᱣ ᱮᱫᱟ᱾ ᱮᱱ ᱦᱤᱞᱳᱜ ᱤᱥᱚᱨ ᱚᱠᱟ ᱦᱤᱞᱳᱜ ᱱᱚᱣᱟ ᱫᱷᱟᱹᱨᱛᱤ ᱨᱮᱭᱟᱜ ᱵᱤᱪᱟᱹᱨᱟ ᱟᱨ ᱪᱷᱟᱸᱰᱟᱣ ᱯᱷᱟᱸᱰᱟᱣᱟ ᱡᱚᱛᱚ ᱥᱟᱹᱨᱤᱭᱟᱜ ᱨᱮᱭᱟᱜ, ᱮᱲᱮᱭᱟᱜ ᱫᱚ ᱮᱲᱮ ᱥᱮᱫ ᱪᱟᱞᱟᱜᱼᱟ ᱟᱨ ᱥᱟᱹᱨᱤᱭᱟᱜ ᱫᱚ ᱥᱟᱹᱨᱤ ᱥᱮᱫ ᱛᱟᱦᱮᱱᱟ᱾ ᱮᱱ ᱦᱤᱞᱳᱜ ᱫᱚ ᱢᱟᱱᱣᱟ ᱠᱚᱨᱮ ᱩᱱᱟᱹᱜ ᱵᱚᱫᱚᱞ ᱦᱤᱡᱩᱜᱼᱟ ᱡᱮ ᱠᱤ ᱟᱠᱚᱣᱟᱜ ᱛᱟᱨᱣᱟᱲᱤ ᱨᱮᱭᱟᱜ ᱯᱷᱟᱞ ᱠᱚ ᱵᱮᱱᱟᱣᱟ᱾ ᱟᱫᱚ ᱯᱷᱟᱞ ᱫᱚᱠᱚ ᱪᱤᱠᱟᱹᱭᱟ? ᱯᱷᱟᱞ ᱫᱚ ᱱᱟᱦᱮᱞ ᱨᱮᱠᱚ ᱞᱟᱜᱟᱣᱟ ᱟᱨ ᱠᱚ ᱥᱤᱭᱟ, ᱟᱨ ᱥᱤ ᱠᱟᱛᱮ ᱪᱟᱥᱵᱟᱥ ᱠᱚ ᱟᱨ ᱠᱚ ᱟᱨᱡᱟᱣᱟ, ᱟᱨ ᱥᱩᱠᱷᱤ ᱥᱚᱢᱯᱚᱱᱱᱚ ᱫᱤᱥᱚᱢ ᱟᱨ ᱥᱩᱠᱷᱤ ᱥᱚᱢᱯᱚᱱᱱᱚ ᱜᱷᱟᱨᱚᱸᱡᱽ ᱟᱨ ᱢᱚᱡᱽ ᱨᱟᱹᱥᱠᱟᱹ ᱨᱮᱭᱟᱜ ᱜᱷᱟᱨᱚᱸᱡᱽ ᱦᱩᱭᱩᱜ ᱛᱟᱠᱚᱣᱟ᱾ ᱮᱱᱛᱮᱫ ᱡᱚᱢ ᱧᱩ ᱛᱟᱦᱮᱱ ᱠᱷᱟᱡ ᱜᱷᱟᱨᱚᱸᱡᱽ ᱨᱮ ᱨᱟᱹᱥᱠᱟᱹ ᱦᱩᱭᱩᱜᱼᱟ᱾ ᱟᱨ ᱡᱚᱢ ᱧᱩ ᱵᱮᱜᱚᱨ ᱛᱮ ᱦᱟᱱᱛᱮ ᱱᱟᱛᱮ ᱢᱤᱫ ᱫᱤᱥᱚᱢ ᱠᱷᱚᱱ ᱮᱴᱟᱜ ᱫᱤᱥᱚᱢ ᱛᱮᱦᱮᱧ ᱠᱟᱹᱢᱤ ᱞᱟᱹᱜᱤᱫ, ᱱᱟᱞᱦᱟᱭ ᱞᱟᱹᱜᱤᱫ ᱦᱚᱲ ᱠᱚᱠᱚ ᱫᱟᱹᱲ ᱵᱟᱲᱟᱭ ᱠᱟᱱᱟ᱾ ᱟᱵᱚ ᱛᱮᱦᱮᱧ ᱱᱚᱣᱟ ᱡᱷᱟᱲᱠᱷᱚᱸᱰ ᱠᱷᱚᱱ ᱜᱮᱵᱚᱱ ᱧᱮᱞ ᱠᱮᱠᱚᱣᱟ, ᱵᱟᱝᱜᱟᱞ ᱫᱤᱥᱚᱢ ᱛᱮ ᱟᱭᱢᱟ ᱠᱟᱹᱢᱤ ᱠᱚ ᱪᱟᱞᱟᱜ ᱠᱟᱱᱟ᱾ ᱟᱨ ᱚᱸᱰᱮ 1 ᱢᱟᱹᱦᱱᱟᱹ 2 ᱢᱟᱹᱦᱱᱟᱹ ᱛᱟᱦᱮᱸ ᱠᱟᱛᱮ ᱠᱟᱹᱢᱤᱭ ᱫᱟᱠᱚ, ᱟᱨ ᱡᱟ ᱩᱰᱤᱡ ᱯᱚᱭᱥᱟ ᱴᱟᱠᱟ ᱪᱟᱣᱞᱮ ᱠᱚᱠᱚ ᱧᱟᱢ ᱫᱟ, ᱟᱨ ᱱᱚᱰᱮ ᱦᱮᱡ ᱠᱟᱛᱮ ᱚᱱᱟ ᱠᱚᱠᱚ ᱡᱚᱢ ᱫᱟ᱾ ᱥᱮ ᱚᱱᱟ ᱵᱟᱝᱜᱟᱞ ᱵᱟᱹᱜᱤ ᱠᱟᱛᱮ ᱟᱨᱦᱚᱸ ᱮᱴᱟᱜ ᱫᱤᱥᱚᱢ ᱛᱮᱦᱚᱸ ᱠᱚ ᱪᱟᱞᱟᱜ ᱠᱟᱱᱟ ᱛᱮᱦᱮᱧ ᱚᱱᱠᱟ ᱠᱟᱹᱢᱤ ᱞᱟᱹᱜᱤᱫ᱾ ᱛᱚᱵᱮ ᱛᱮᱦᱮᱧ ᱪᱟᱥᱵᱟᱥ ᱛᱮ ᱠᱟᱹᱢᱤ ᱜᱷᱟᱨᱚᱸᱡᱽ ᱨᱮ ᱟᱭᱢᱟ ᱩᱛᱟᱹᱨ ᱵᱚᱫᱚᱞ ᱦᱤᱡᱩᱜ ᱠᱟᱱᱟ᱾ ᱢᱮᱱᱫᱟᱭ, ᱮᱱ ᱦᱤᱞᱳᱜ ᱵᱤᱪᱟᱹᱨ ᱨᱮᱭᱟᱜ ᱫᱤᱱ ᱦᱤᱞᱳᱜ ᱫᱚ ᱦᱚᱲ ᱠᱚᱨᱮ ᱩᱱᱟᱹᱜ ᱵᱚᱫᱚᱞ ᱦᱤᱡᱩᱜᱼᱟ, ᱟᱠᱚᱣᱟᱜ ᱛᱟᱨᱣᱟᱲᱤ ᱫᱚ ᱦᱚᱲ ᱠᱚ ᱱᱚᱥᱴᱚᱭ ᱞᱟᱹᱜᱤᱫ, ᱞᱟᱹᱲᱦᱟᱹᱭ ᱞᱟᱹᱜᱤᱫ, ᱚᱱᱟ ᱠᱚᱫᱚ ᱠᱚ ᱵᱟᱹᱜᱤᱭᱟ ᱟᱨ ᱯᱷᱟᱞ ᱠᱚ ᱵᱮᱱᱟᱣᱟ, ᱱᱟᱦᱮᱞ ᱨᱮᱭᱟᱜ ᱯᱷᱟᱞ ᱠᱚ ᱵᱮᱱᱟᱣᱟ, ᱪᱟᱥ ᱠᱚ, ᱟᱨ ᱢᱚᱡᱽ ᱛᱮ ᱟᱠᱚᱣᱟᱜ ᱜᱷᱟᱨᱚᱸᱡᱽ ᱥᱮᱫ ᱫᱷᱮᱭᱟᱱ ᱟᱹᱪᱩᱨᱚᱜ ᱛᱟᱠᱚᱣᱟ᱾ ᱫᱚᱥᱟᱨᱟᱜ ᱟᱨ ᱪᱮᱫ ᱮ ᱢᱮᱱᱫᱟ? ᱢᱤᱫ ᱡᱟᱹᱛ ᱨᱮᱱ ᱠᱚᱫᱚ ᱮᱴᱟᱜ ᱡᱟᱹᱛ ᱨᱮᱱ ᱠᱚ ᱩᱯᱚᱨ ᱛᱮ ᱛᱟᱨᱣᱟᱲᱤ ᱵᱟᱠᱚ ᱤᱯᱤᱞᱟ᱾ ᱮᱱᱦᱤᱞᱳᱜ ᱛᱟᱨᱣᱟᱲᱤ ᱫᱚ ᱵᱟᱠᱚ ᱤᱯᱤᱞ ᱡᱚᱝᱟ, ᱩᱱᱟᱹᱜ ᱵᱚᱫᱚᱞ ᱦᱤᱡᱩᱜᱼᱟ᱾ ᱟᱨ ᱵᱟᱠᱚ ᱞᱟᱹᱲᱦᱟᱹᱭᱟ, ᱞᱟᱹᱲᱦᱟᱹᱭ ᱵᱟᱠᱚ ᱪᱮᱫ ᱡᱚᱝᱟ᱾ ᱩᱱᱟᱹᱜ ᱤᱥᱚᱨᱟᱜ ᱵᱤᱪᱟᱹᱨ ᱨᱮᱭᱟᱜ ᱵᱚᱫᱚᱞ ᱛᱮᱫ ᱫᱚ ᱮᱱᱦᱤᱞᱳᱜ ᱩᱱᱟᱹᱜ ᱦᱩᱭᱩᱜᱼᱟ᱾ ᱟᱨ ᱟᱠᱚᱣᱟᱜ ᱵᱚᱨᱞᱚᱝ ᱨᱮᱭᱟᱜ ᱫᱚ ᱠᱟᱹᱭᱫᱟᱹ ᱠᱚᱜᱮ᱾ ᱟᱠᱚᱣᱟᱜ ᱵᱚᱨᱞᱚᱝ ᱚᱠᱟ ᱛᱟᱦᱮᱱ, ᱵᱚᱨᱞᱚᱝ ᱫᱚ ᱡᱟᱦᱟᱸᱭ ᱥᱚᱵᱚᱜ ᱞᱟᱹᱜᱤᱫ ᱠᱟᱱᱟ, ᱟᱨ ᱥᱚᱵᱚᱜ ᱛᱮᱦᱚᱸ ᱡᱟᱦᱟᱸᱭᱟᱜ ᱡᱤᱭᱚᱱ ᱪᱟᱞᱟᱜ ᱠᱟᱱᱟ, ᱡᱤᱣᱤ ᱪᱟᱞᱟᱜ ᱠᱟᱱ ᱛᱟᱠᱚᱣᱟ, ᱢᱮᱛᱟᱜ ᱢᱮ ᱡᱟᱱ ᱦᱟᱛᱟᱣ ᱨᱮᱭᱟᱜ ᱡᱤᱱᱤᱥ ᱠᱟᱱᱟ, ᱚᱱᱟ ᱫᱚ ᱚᱡᱟᱨ ᱠᱟᱱᱟ, ᱚᱥᱛᱨᱚ ᱠᱟᱱᱟ᱾ ᱮᱱᱦᱤᱞᱳᱜ ᱫᱚ ᱚᱱᱟ ᱵᱚᱨᱞᱚᱝ ᱨᱮᱭᱟᱜ ᱫᱚ ᱠᱟᱹᱭᱫᱟᱹ ᱠᱚᱜᱮ ᱠᱚ ᱵᱮᱱᱟᱣᱟ᱾ ᱠᱟᱹᱭᱫᱟᱹ ᱫᱚ ᱪᱮᱫ ᱞᱟᱹᱜᱤᱫ? ᱥᱮ ᱚᱱᱟ ᱪᱟᱥᱵᱟᱥ ᱠᱟᱹᱢᱤ ᱨᱮ ᱚᱱᱟ ᱫᱚ ᱠᱟᱹᱢᱤ ᱞᱟᱜᱟᱜ ᱠᱟᱱᱟ᱾ ᱮᱱᱦᱤᱞᱳᱜ ᱚᱱᱟ ᱵᱚᱨᱞᱚᱝ ᱠᱷᱚᱱ ᱫᱚ ᱠᱟᱹᱭᱫᱟᱹ ᱠᱚ ᱵᱮᱱᱟᱣ ᱡᱚᱝᱟ᱾ ᱢᱮᱛᱟᱜ ᱢᱮ, ᱱᱚᱰᱮ ᱧᱮᱞ ᱦᱩᱭ ᱞᱮᱱᱠᱷᱟᱱ ᱤᱥᱥᱚᱨ ᱚᱠᱟ ᱦᱤᱞᱳᱜ ᱱᱚᱣᱟᱭ ᱵᱤᱪᱟᱹᱨᱟ, ᱥᱮ ᱡᱚᱛᱚ ᱢᱟᱱᱣᱟ ᱠᱚᱨᱮ ᱟᱭᱢᱟ ᱵᱚᱫᱚᱞ ᱦᱤᱡᱩᱜᱼᱟ ᱮᱱᱦᱤᱞᱳᱜ ᱫᱚ᱾ ᱟᱨ ᱟᱠᱚᱣᱟᱜ ᱚᱱᱟ ᱚᱥᱛᱨᱚ ᱚᱠᱟ ᱛᱟᱦᱮᱱ ᱠᱟᱱ, ᱞᱟᱹᱲᱦᱟᱹᱭ ᱨᱮᱭᱟᱜ ᱚᱠᱟ ᱡᱤᱱᱤᱥ ᱠᱚ ᱛᱟᱦᱮᱱ ᱠᱟᱱ, ᱚᱱᱟ ᱠᱚᱫᱚ ᱡᱚᱛᱚ ᱚᱱᱟ ᱥᱮᱫ ᱫᱷᱮᱭᱟᱱ ᱚᱪᱚᱜ ᱠᱟᱛᱮ, ᱚᱱᱟ ᱠᱚ ᱨᱮᱭᱟᱜ ᱪᱟᱥᱵᱟᱥ ᱥᱮᱫ, ᱟᱠᱚᱣᱟᱜ ᱜᱷᱟᱨᱚᱸᱡᱽ ᱥᱮᱫ ᱢᱚᱱᱮ ᱚᱱᱛᱚᱨ ᱫᱚ ᱟᱹᱪᱩᱨᱚᱜ ᱛᱟᱠᱚᱣᱟ᱾ ᱟᱨ ᱮᱱᱦᱤᱞᱳᱜ ᱫᱚ ᱞᱟᱹᱲᱦᱟᱹᱭ ᱵᱟᱠᱚ ᱪᱮᱫ ᱡᱚᱝᱟ᱾ ᱛᱚᱵᱮ ᱱᱚᱰᱮ ᱱᱤᱱᱟᱹᱜ ᱵᱚᱫᱚᱞ ᱞᱟᱝ ᱧᱮᱞ ᱮᱫᱟ᱾ ᱛᱤᱦᱤᱧ ᱟᱢ ᱟᱨ ᱤᱧ, ᱟᱵᱚ ᱡᱚᱛᱚ ᱠᱚ ᱛᱤᱱᱟᱹᱜ ᱵᱚᱱ ᱦᱩᱫᱤᱥᱮᱫ ᱠᱟᱱ, ᱱᱚᱣᱟ ᱫᱷᱟᱹᱨᱛᱤ ᱨᱮᱭᱟᱜ ᱥᱤᱥᱴᱮᱢᱮᱴᱤᱠ ᱫᱚ ᱱᱚᱝᱠᱟ ᱜᱮ ᱯᱟᱥᱮᱡ ᱪᱟᱞᱟᱜᱼᱟ᱾ ᱵᱟᱫᱢᱟᱥ ᱦᱚᱲ ᱫᱚ ᱵᱟᱫᱢᱟᱥ ᱜᱮᱭ ᱛᱟᱦᱮᱱᱟ, ᱟᱨ ᱤᱥᱥᱚᱨ ᱫᱚ ᱢᱤᱫ ᱚᱠᱚᱭ ᱫᱷᱚᱨᱚᱢᱮ ᱠᱟᱹᱢᱤᱭᱟ ᱩᱱᱠᱩ ᱜᱮᱭ ᱨᱟᱠᱟᱵ ᱠᱚᱣᱟ, ᱚᱱᱠᱟᱱᱟᱜ ᱫᱚ ᱵᱟᱝ᱾ ᱵᱤᱪᱟᱹᱨ ᱨᱮᱭᱟᱜ ᱢᱤᱫᱴᱮᱡ ᱫᱤᱱ ᱦᱤᱡᱩᱜᱼᱟ, ᱮᱱᱦᱤᱞᱳᱜ ᱡᱚᱛᱚ ᱨᱮ ᱡᱚᱛᱚ ᱡᱟᱹᱛ ᱠᱚ ᱧᱮᱞᱟ᱾ ᱟᱨ ᱟᱭᱢᱟ ᱵᱚᱫᱚᱞ ᱦᱤᱡᱩᱜᱼᱟ᱾ ᱦᱚᱲ ᱠᱚ ᱵᱚᱫᱢᱟᱥᱤ ᱟᱨ ᱵᱟᱹᱲᱤᱡ ᱠᱟᱹᱢᱤ, ᱵᱟᱹᱲᱤᱡ ᱪᱟᱹᱞᱤ ᱪᱚᱞᱚᱱ ᱮᱱᱦᱤᱞᱳᱜ ᱠᱚ ᱵᱟᱹᱜᱤᱭᱟ᱾ ᱟᱫᱚ ᱚᱠᱚᱭ ᱱᱚᱝᱠᱟᱱᱟᱜ ᱫᱤᱱ ᱨᱮ ᱵᱟᱧᱪᱟᱣᱮ ᱧᱟᱢᱟ? ᱚᱠᱚᱭ ᱛᱮᱦᱮᱧ ᱤᱥᱥᱚᱨ ᱛᱩᱞᱩᱡ ᱡᱚᱲᱟᱣ ᱟᱠᱟᱱᱮ ᱛᱟᱦᱮᱱ, ᱤᱥᱥᱚᱨᱮ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱩᱱᱤ ᱚᱬᱦᱮ ᱥᱟᱨᱦᱟᱣᱫᱮ ᱠᱟᱱ, ᱩᱱᱤ ᱫᱮᱣᱟ ᱥᱮᱣᱟᱣᱟᱭ ᱠᱟᱱ, ᱛᱮᱦᱮᱧ ᱩᱱᱤᱭᱟᱜ ᱡᱤᱣᱮᱫ ᱠᱟᱛᱷᱟ ᱚᱠᱚᱭ ᱯᱟᱲᱦᱟᱣᱮᱫ ᱠᱟᱱ ᱟᱨ ᱢᱚᱱ ᱚᱱᱛᱚᱨ ᱨᱮ ᱫᱚᱦᱚᱭᱮᱫ ᱠᱟᱱ, ᱤᱥᱥᱚᱨ ᱫᱚ ᱩᱱᱤ ᱡᱟᱹᱨᱩᱲ ᱮᱱᱦᱤᱞᱳᱜ ᱮ ᱵᱟᱧᱪᱟᱣᱮᱭᱟ, ᱥᱮ ᱩᱱᱤ ᱨᱮ ᱟᱨᱦᱚᱸ ᱟᱹᱰᱤ ᱰᱷᱮᱨ ᱵᱚᱫᱚᱞᱮ ᱧᱮᱞᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱯᱟᱥᱮᱡ ᱟᱢ ᱦᱚᱸ ᱟᱭᱢᱟ ᱵᱚᱪᱷᱚᱨ ᱠᱷᱚᱱ ᱛᱮᱦᱮᱧ ᱤᱥᱥᱚᱨᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱤᱥᱥᱚᱨᱮᱢ ᱫᱮᱣᱟ ᱥᱮᱣᱟᱣᱟᱭ ᱠᱟᱱᱟ, ᱟᱨ ᱛᱮᱦᱮᱧ ᱢᱚᱱ ᱨᱮ ᱟᱭᱢᱟ ᱩᱛᱟᱹᱨ ᱟᱹᱛᱨᱩᱧ ᱟᱨ ᱢᱚᱱ ᱨᱮ ᱛᱮᱦᱮᱧ ᱟᱭᱢᱟ ᱨᱚᱠᱚᱢᱟᱜ ᱦᱩᱫᱤᱥ ᱠᱚᱛᱮ ᱟᱹᱰᱤ ᱵᱷᱟᱵᱽᱱᱟᱢ ᱟᱹᱭᱠᱟᱹᱣ ᱮᱫᱟ, ᱟᱹᱰᱤ ᱫᱩᱠᱮᱢ ᱟᱹᱭᱠᱟᱹᱣ ᱮᱫᱟ, ᱦᱟᱭᱨᱮ ᱱᱚᱣᱟ ᱫᱤᱥᱚᱢ ᱫᱚ, ᱦᱟᱭᱨᱮ ᱱᱚᱣᱟ ᱫᱷᱟᱹᱨᱛᱤ ᱫᱚ ᱵᱚᱫᱚᱞᱚᱜᱼᱟ ᱥᱮ ᱵᱟᱝ? ᱢᱮᱱᱠᱷᱟᱱ ᱛᱮᱦᱮᱧ ᱥᱚᱥᱛᱚᱨᱮ ᱢᱮᱱᱫᱟ, ᱢᱤᱫ ᱫᱤᱱ ᱱᱚᱣᱟ ᱫᱷᱟᱹᱨᱛᱤ ᱫᱚ ᱡᱟᱹᱨᱩᱲ ᱵᱚᱫᱚᱞᱚᱜᱼᱟ᱾ ᱤᱥᱥᱚᱨ ᱚᱠᱟ ᱦᱤᱞᱳᱜ ᱱᱚᱣᱟ ᱫᱷᱟᱹᱨᱛᱤ ᱨᱮᱭᱟᱜ ᱡᱚᱛᱚᱣᱟᱜ ᱮ ᱡᱩᱛᱟ, ᱮᱱᱦᱤᱞᱳᱜ ᱫᱚ ᱡᱚᱛᱚ ᱡᱩᱛᱩᱜᱚᱜᱼᱟ᱾ ᱟᱫᱚ ᱛᱮᱦᱮᱧ ᱟᱹᱰᱤ ᱢᱚᱡᱽ ᱟᱹᱛ ᱟᱨ ᱚᱠᱛᱮ ᱠᱟᱱᱟ ᱛᱮᱦᱮᱧ᱾ ᱟᱭᱟᱜ ᱠᱟᱛᱷᱟ ᱛᱮᱦᱮᱧ ᱵᱚᱱ ᱟᱸᱡᱚᱢ ᱫᱟ, ᱟᱨ ᱱᱚᱝᱠᱟ ᱟᱹᱰᱤ ᱥᱟᱫᱷᱟᱨᱚᱱ, ᱟᱞᱜᱟ ᱛᱮ ᱤᱥᱚᱨᱟᱜ ᱠᱟᱛᱷᱟ ᱧᱟᱢᱚᱜ ᱠᱟᱱᱟ᱾ ᱚᱱᱟ ᱤᱭᱟᱹᱛᱮ ᱤᱥᱚᱨᱟᱜ ᱠᱟᱛᱷᱟ ᱟᱞᱟᱝᱟᱜ ᱢᱚᱱ ᱚᱱᱛᱚᱨ, ᱟᱵᱚᱣᱟᱜ ᱢᱚᱱ ᱚᱱᱛᱚᱨ ᱨᱮ ᱫᱚᱦᱚ ᱠᱟᱛᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱚᱡᱽ ᱛᱮ ᱛᱟᱦᱮᱱ ᱦᱩᱭᱩᱜᱼᱟ, ᱡᱮᱢᱚᱱ ᱤᱥᱚᱨ ᱟᱵᱚ ᱢᱤᱢᱤᱫ ᱠᱚ ᱜᱚᱲᱚ ᱟᱨᱮ ᱵᱷᱚᱨ ᱵᱚᱱ ᱢᱟ᱾ ᱤᱥᱚᱨᱮ ᱥᱟᱨᱦᱟᱣ ᱠᱚᱢᱟ, ᱟᱭᱟᱜ ᱱᱚᱣᱟ ᱦᱩᱰᱤᱧ ᱠᱟᱛᱷᱟ ᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱧᱮᱞ ᱠᱟᱛᱮ ᱟᱢᱟᱜ ᱡᱤᱭᱚᱱ ᱨᱮ ᱛᱮᱦᱮᱧ ᱥᱟᱹᱨᱤᱜᱮ ᱢᱤᱫᱴᱮᱱ ᱦᱩᱫᱤᱥ ᱫᱟᱲᱮᱭᱟᱜ ᱠᱟᱱᱟ, ᱥᱮ ᱥᱚᱥᱛᱚᱨ ᱨᱮᱭᱟᱜ ᱱᱚᱣᱟ ᱠᱟᱛᱷᱟ ᱨᱮ ᱛᱮᱦᱮᱧ ᱟᱢ ᱵᱤᱥᱣᱟᱹᱥ ᱢᱤᱫᱴᱮᱡ ᱦᱮᱡ ᱟᱢ ᱠᱟᱱ ᱠᱷᱟᱡ, ᱵᱟᱰᱟᱭ ᱠᱟᱜ ᱢᱮ, ᱚᱱᱟ ᱫᱤᱱ ᱫᱚ ᱠᱷᱟᱹᱴᱤ ᱜᱮ ᱦᱤᱡᱩᱜᱼᱟ᱾ ᱟᱨ ᱢᱤᱫ ᱫᱤᱱ ᱚᱠᱟ ᱢᱤᱫᱴᱮᱱ ᱟᱹᱰᱤ ᱢᱟᱨᱟᱝ ᱠᱚᱭᱚᱜ ᱦᱚᱨ ᱢᱮᱱᱟᱜ ᱡᱮ ᱠᱤ ᱱᱚᱣᱟ ᱫᱷᱟᱹᱨᱛᱤ ᱫᱚ ᱵᱚᱫᱚᱞᱚᱜᱼᱟ ᱥᱮ ᱵᱟᱝ, ᱥᱮ ᱱᱚᱝᱠᱟ ᱚᱛᱛᱟᱪᱟᱨ ᱟᱨ ᱡᱩᱞᱩᱢ ᱟᱨ ᱵᱟᱹᱲᱤᱡᱟᱜ ᱫᱚ ᱦᱩᱭ ᱛᱮᱜᱮ ᱛᱟᱦᱮᱱᱟ, ᱱᱚᱣᱟ ᱵᱟᱰᱟᱭ ᱠᱟᱢ᱾ ᱟᱢᱟᱜ ᱠᱚᱭᱡᱚᱝ ᱤᱭᱟᱹᱛᱮ ᱟᱢ ᱤᱥᱚᱨᱟᱜ ᱠᱟᱛᱷᱟ ᱛᱩᱞᱩᱡ ᱚᱠᱟᱢ ᱡᱚᱲᱟᱣ ᱠᱟᱱ, ᱚᱱᱟ ᱤᱭᱟᱹᱛᱮ ᱱᱚᱣᱟ ᱫᱷᱟᱹᱨᱛᱤ ᱫᱚ ᱢᱤᱫ ᱫᱤᱱ ᱵᱚᱫᱚᱞᱚᱜ ᱜᱮᱭᱟ᱾ ᱱᱚᱣᱟ ᱠᱚᱫᱚ ᱪᱮᱫ ᱨᱮᱭᱟᱜ ᱯᱚᱨᱤᱱᱟᱢ ᱧᱮᱞᱚᱜᱚᱜᱼᱟ? ᱟᱢᱟᱜ ᱠᱚᱭᱡᱚᱝ ᱨᱮᱭᱟᱜ᱾ ᱟᱯᱮ ᱜᱷᱟᱨᱚᱸᱡᱽ ᱨᱮᱱ ᱚᱠᱟ ᱯᱮ ᱠᱚᱭᱡᱚᱝ, ᱚᱠᱟ ᱯᱮ ᱫᱮᱣᱟ ᱥᱮᱣᱟᱭᱮᱫ ᱠᱟᱱ, ᱟᱨ ᱩᱱᱤᱭᱟᱜ ᱠᱟᱛᱷᱟ ᱛᱩᱞᱩᱡ ᱚᱠᱟ ᱟᱢ ᱞᱮᱠᱟᱱ ᱦᱚᱲ, ᱟᱢ ᱞᱮᱠᱟᱱ ᱵᱚᱭᱦᱟ ᱢᱤᱥᱨᱟ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱠᱚ ᱡᱚᱲᱟᱣ ᱠᱟᱱ, ᱚᱱᱟ ᱨᱮᱭᱟᱜ ᱯᱚᱨᱤᱱᱟᱢ ᱦᱩᱭᱩᱜᱼᱟ, ᱚᱱᱟ ᱨᱮᱭᱟᱜ ᱨᱮᱡᱟᱞᱴ ᱛᱮᱫ ᱵᱚᱱ ᱧᱮᱞᱟ᱾ ᱮᱱᱦᱤᱞᱳᱜ ᱫᱚ ᱤᱥᱚᱨ ᱫᱚ ᱱᱚᱣᱟ ᱫᱷᱟᱹᱨᱛᱤ ᱨᱮᱭ ᱫᱟᱭᱟᱜᱼᱟ ᱟᱨ ᱡᱚᱛᱚᱣᱟᱜ ᱮ ᱵᱚᱫᱚᱞᱟ᱾ ᱮᱱᱦᱤᱞᱳᱜ ᱟᱢᱟᱜ ᱟᱥ ᱯᱩᱨᱟᱹᱜ ᱛᱟᱢᱟ, ᱦᱮᱸ, ᱛᱮᱦᱮᱧ ᱫᱚ ᱱᱚᱣᱟ ᱫᱷᱟᱹᱨᱛᱤ ᱵᱚᱫᱚᱞᱱᱟ ᱟᱨ ᱵᱟᱹᱲᱤᱡᱟᱜ ᱠᱟᱹᱢᱤ ᱫᱚ ᱟᱨ ᱵᱟᱹᱲᱤᱡᱟᱜ ᱚᱛᱛᱟᱪᱟᱨ ᱟᱨ ᱡᱩᱞᱩᱢ ᱫᱚ ᱵᱟᱝ ᱦᱩᱭᱩᱜ ᱠᱟᱱᱟ᱾ ᱮᱱᱦᱤᱞᱳᱜ ᱟᱠᱚᱣᱟᱜ ᱚᱥᱛᱨᱚ ᱠᱷᱚᱡ ᱫᱚ ᱪᱟᱥᱵᱟᱥ ᱨᱮᱭᱟᱜ ᱡᱤᱱᱤᱥ ᱠᱚᱠᱚ ᱵᱮᱱᱟᱣ ᱡᱚᱝᱟ᱾ ᱱᱩᱱᱟᱹᱜ ᱵᱚᱫᱚᱞ ᱵᱚᱱ ᱧᱮᱞᱟ᱾ ᱟᱫᱚ ᱫᱮᱞᱟ ᱱᱚᱣᱟ ᱠᱟᱛᱷᱟ ᱚᱠᱟ ᱵᱚᱱ ᱟᱸᱡᱚᱢ ᱠᱟᱜ, ᱱᱚᱣᱟ ᱞᱟᱹᱜᱤᱫ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱚᱛ ᱥᱮᱨᱢᱟ ᱨᱮᱱ ᱤᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱟᱢᱟᱜ ᱠᱟᱛᱷᱟ ᱠᱚ ᱛᱮᱦᱮᱧ ᱞᱮ ᱟᱸᱡᱚᱢ ᱠᱟᱜᱼᱟ, ᱢᱤᱫᱴᱮᱡ ᱢᱟᱨᱟᱝ ᱟᱥ ᱮᱢ ᱮᱢᱟᱣᱞᱮ ᱠᱟᱱᱟ᱾ ᱟᱨ ᱚᱱᱟ ᱟᱥ ᱫᱚ ᱟᱞᱮᱭᱟᱜ ᱱᱚᱜᱼᱚᱭ ᱢᱚᱡᱽ ᱠᱟᱹᱢᱤ ᱥᱮᱫ ᱞᱮᱠᱟ ᱨᱮᱭᱟᱜ ᱟᱥ ᱞᱮ ᱧᱟᱢ ᱮᱫᱟ᱾ ᱱᱚᱣᱟ ᱫᱷᱟᱹᱨᱛᱤ ᱨᱮᱭᱟᱜ ᱡᱚᱛᱚ ᱚᱛᱛᱟᱪᱟᱨ ᱟᱨ ᱡᱩᱞᱩᱢ ᱠᱚ, ᱟᱠᱚᱣᱟᱜ ᱚᱥᱛᱨᱚ ᱠᱚ ᱠᱷᱚᱡ ᱪᱟᱥᱵᱟᱥ ᱨᱮᱭᱟᱜ ᱡᱤᱱᱤᱥ ᱠᱚᱠᱚ ᱵᱮᱱᱟᱣ ᱡᱚᱝᱟ᱾ ᱮᱱᱦᱤᱞᱳᱜ ᱫᱚ ᱟᱭᱢᱟ ᱵᱚᱫᱚᱞ ᱦᱤᱡᱩᱜᱼᱟ ᱱᱚᱣᱟ ᱫᱷᱟᱹᱨᱛᱤ ᱨᱮ᱾ ᱤᱥᱚᱨ ᱵᱟᱵᱟ, ᱱᱚᱝᱠᱟᱱᱟᱜ ᱟᱥ ᱞᱮ ᱧᱟᱢ ᱮᱫᱟ᱾ ᱟᱢ ᱜᱮ ᱟᱢᱟᱜ ᱠᱟᱛᱷᱟ ᱨᱮ ᱪᱟᱢᱟᱲᱚᱜ ᱨᱮᱭᱟᱜ ᱛᱮᱦᱮᱧ ᱟᱞᱮ ᱫᱚ ᱫᱟᱲᱮ ᱮᱢᱟᱣᱟᱞᱮᱢ᱾ ᱟᱞᱮ ᱫᱚ ᱱᱤᱡᱚᱨ ᱜᱮᱭᱟᱞᱮ, ᱠᱚᱭ ᱡᱚᱝ ᱨᱮᱭᱟᱜ ᱟᱨ ᱟᱢᱟᱜ ᱠᱟᱛᱷᱟ ᱠᱚ ᱢᱚᱱ ᱚᱱᱛᱚᱨ ᱨᱮ ᱫᱚᱦᱚᱭ ᱨᱮᱭᱟᱜ ᱫᱟᱲᱮ ᱟᱨ ᱥᱚᱠᱛᱤ ᱮᱢᱟᱣᱟᱞᱮᱢ᱾ ᱟᱞᱮ ᱟᱢ ᱴᱷᱮᱡ ᱞᱮ ᱡᱤᱢᱟᱹᱜ ᱠᱟᱱᱟ, ᱫᱤᱱᱟᱹᱢ ᱫᱤᱱ ᱡᱮᱢᱚᱱ ᱟᱢ ᱛᱩᱞᱩᱡ ᱡᱟᱢᱟᱲ ᱟᱠᱟᱱ ᱞᱮ ᱛᱟᱦᱮᱱ, ᱡᱟᱣ ᱜᱷᱟᱹᱲᱤᱡ ᱟᱢ ᱜᱮ ᱟᱹᱭᱩᱨ ᱟᱨ ᱥᱩᱛᱩᱜ ᱞᱮᱢ᱾ ᱱᱚᱣᱟ ᱛᱮᱦᱮᱧᱟᱜ ᱠᱟᱛᱷᱟ ᱚᱠᱟ ᱞᱮ ᱟᱸᱡᱚᱢ ᱠᱟᱜ, ᱱᱚᱣᱟ ᱫᱤᱥᱟᱹᱭ ᱛᱩᱞᱩᱡ ᱛᱮᱦᱮᱧ ᱠᱷᱚᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱜᱮ ᱜᱚᱲᱚ ᱟᱨ ᱵᱷᱚᱨ ᱞᱮᱢ, ᱟᱨ ᱟᱞᱮ ᱦᱚᱸ ᱥᱚᱱᱛᱚᱨ ᱠᱟᱛᱮ ᱞᱮ ᱛᱟᱦᱮᱱ᱾ ᱟᱞᱮ ᱡᱚᱛᱚ ᱠᱚ ᱱᱚᱣᱟ ᱵᱷᱤᱰᱤᱭᱳ ᱛᱤᱱᱟᱹᱜ ᱵᱚᱭᱦᱟ ᱢᱤᱥᱨᱟ ᱠᱚ ᱧᱮᱞᱮᱫ ᱠᱟᱱ, ᱢᱤᱢᱤᱫ ᱠᱚ ᱜᱚᱲᱚ ᱟᱨ ᱵᱷᱚᱨ ᱠᱚ᱾ ᱱᱚᱣᱟ ᱠᱟᱛᱷᱟ ᱦᱚᱛᱮ ᱛᱮ ᱟᱭᱢᱟ ᱠᱚᱣᱟᱜ ᱡᱤᱭᱚᱱ ᱨᱮ ᱵᱚᱫᱚᱞ ᱦᱤᱡᱩᱜ, ᱟᱨ ᱜᱷᱟᱨᱚᱸᱡᱽ ᱨᱮ ᱨᱟᱹᱥᱠᱟᱹ ᱦᱤᱡᱩᱜ, ᱟᱨ ᱟᱭ ᱜᱩᱦᱟᱣᱟᱱᱟᱜ ᱡᱤᱭᱚᱱ ᱡᱮᱢᱚᱱ ᱦᱩᱭᱩᱜ᱾ ᱤᱥᱥᱚᱨ, ᱟᱢᱟᱜ ᱜᱮ ᱤᱥᱥᱚᱨ ᱵᱟᱵᱟ, ᱟᱢᱟᱜ ᱥᱟᱨᱦᱟᱣ ᱟᱨ ᱢᱚᱦᱤᱢᱟ ᱦᱩᱭᱩᱜ ᱛᱟᱢ᱾ ᱱᱚᱣᱟ ᱦᱩᱰᱤᱧ ᱠᱚᱭ ᱡᱚᱝ ᱟᱸᱡᱚᱢ ᱠᱟᱛᱟᱞᱮᱢ, ᱠᱚᱭ ᱠᱮᱫᱟᱞᱮ ᱯᱨᱚᱵᱷᱩ ᱡᱤᱥᱩ ᱢᱟᱥᱤ ᱧᱩᱛᱩᱢ ᱛᱮ᱾ ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ, ᱵᱷᱤᱰᱤᱭᱳ ᱫᱚ ᱱᱚᱰᱮ ᱜᱤᱧ ᱪᱟᱵᱟᱭᱮᱫᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱡᱩᱫᱤ ᱟᱢᱟᱜ ᱧᱩᱛᱩᱢ ᱵᱟᱢ ᱥᱮᱞᱮᱫ ᱠᱟᱜ ᱠᱷᱟᱡ, ᱱᱚᱜᱼᱚᱭ ᱪᱚᱴ ᱨᱮ ᱧᱮᱞᱚᱜ ᱠᱟᱱ ᱱᱚᱣᱟ ᱱᱚᱢᱵᱚᱨ ᱨᱮ ᱯᱷᱳᱱ ᱠᱟᱛᱮ ᱟᱢᱮᱢ ᱚᱞ ᱦᱚᱪᱚ ᱫᱟᱲᱮᱭᱟᱜᱼᱟ᱾ ᱫᱤᱱᱟᱹᱢ ᱫᱤᱱ ᱟᱞᱮᱭᱟᱜ ᱠᱚᱭ ᱡᱚᱝ ᱨᱮ ᱟᱢ ᱞᱮ ᱫᱤᱥᱟᱹ ᱢᱮᱭᱟ, ᱟᱨ ᱤᱥᱥᱚᱨ ᱴᱷᱮᱱ ᱟᱞᱮ ᱞᱮ ᱠᱚᱭ ᱡᱚᱝᱟ ᱡᱮᱢᱚᱱ ᱟᱢᱟᱜ ᱡᱤᱭᱚᱱ ᱨᱮ ᱱᱚᱜᱼᱚᱭ ᱚᱠᱟ ᱫᱩᱠ, ᱱᱚᱜᱼᱚᱭ ᱚᱠᱟ ᱢᱩᱥᱠᱤᱞ ᱨᱮ ᱛᱮᱦᱮᱧ ᱟᱢᱮᱢ ᱮᱥᱮᱫ ᱠᱟᱱ, ᱱᱚᱣᱟ ᱠᱷᱚᱡ ᱡᱮᱢᱚᱱ ᱟᱢᱮ ᱪᱷᱟᱰᱟᱣ ᱢᱮ᱾ ᱟᱨ ᱪᱤᱱᱛᱟᱹ ᱟᱨ ᱵᱷᱟᱵᱽᱱᱟ ᱡᱟᱣ ᱦᱤᱞᱳᱜ ᱟᱢᱮ ᱥᱟᱱᱛᱷᱟᱣᱮᱫ ᱢᱮ ᱠᱟᱱᱟ, ᱱᱚᱣᱟ ᱠᱷᱚᱡ ᱡᱮᱢᱚᱱ ᱥᱟᱹᱫᱷᱤᱱᱮᱢ ᱧᱟᱢ ᱟᱨ ᱤᱥᱥᱚᱨᱟᱜ ᱫᱟᱭᱟ ᱞᱟᱛᱟᱨ ᱨᱮ ᱟᱢᱮᱢ ᱛᱟᱦᱮᱱ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱢᱟ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱱᱚᱣᱟ ᱜᱮ ᱟᱸᱥ ᱠᱟᱛᱮ ᱡᱮ ᱠᱤ ᱟᱵᱚᱨᱮᱱ ᱵᱟ ᱵᱟᱧᱪᱟᱣᱤᱡ ᱯᱨᱚᱵᱷᱩ ᱡᱤᱥᱩ ᱢᱟᱹᱥᱤ ᱫᱚ ᱟᱵᱚ ᱠᱚ ᱤᱫᱤ ᱵᱚᱱ ᱞᱟᱹᱜᱤᱫ ᱟᱨᱦᱚᱸ ᱢᱤᱫ ᱫᱚᱢ ᱦᱚᱭ ᱨᱤᱢᱤᱞ ᱨᱮ ᱟᱹᱰᱤ ᱩᱥᱟᱹᱨᱟ ᱜᱮ ᱦᱤᱡᱩᱜᱼᱟ᱾ ᱩᱱ ᱦᱟᱹᱵᱤᱡ ᱤᱧ ᱟᱨ ᱤᱧᱟᱹᱜ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ, Praise the Lord.